ᱦᱳᱭ, ᱦᱳᱭ᱾ ᱟᱨ ᱱᱚᱛᱮ ᱦᱚᱸ ᱢᱚᱱᱮ ᱫᱟᱲᱮᱭᱟᱜᱼᱟ, ᱱᱟᱯᱟᱭ ᱱᱟᱯᱟᱭ ᱯᱨᱟᱭᱤᱡᱽ ᱠᱚᱞᱮ ᱧᱮᱞᱮᱫᱼᱟ, ᱛᱚ ᱢᱟᱨᱟᱝ ᱢᱟᱨᱟᱝ ᱵᱟᱠᱥᱟ ᱠᱚ, ᱯᱷᱮᱱ ᱠᱚᱵᱤᱱ ᱫᱮᱠᱷᱟᱣ ᱞᱮᱫᱼᱟ᱾ ᱟᱨ ᱤᱵᱷᱮᱱᱴ ᱨᱮ ᱱᱟᱦᱟᱜ ᱵᱮᱥ ᱵᱮᱥᱟᱜ ᱜᱮᱵᱚᱱ ᱫᱚᱦᱚ ᱟᱠᱟᱫᱟ᱾ ᱟᱞᱮ ᱧᱮᱧᱮᱞ ᱠᱚ ᱚᱱᱠᱟ ᱞᱮ ᱟᱸᱴ ᱟᱠᱟᱱᱟ, ᱚᱠᱟ ᱥᱮᱫᱚᱜ ᱟᱞᱮ ᱢᱤᱫ ᱫᱷᱟᱣ ᱨᱮ᱾ ᱢᱟᱱᱮ ᱛᱟᱞᱟ ᱢᱟᱞᱟ ᱨᱮᱯᱮ ᱯᱟᱲᱟᱣ ᱠᱟᱱᱟ᱾ ᱛᱟᱵᱚᱱ ᱟᱵᱚ ᱠᱚ ᱞᱟᱹᱜᱤᱫ ᱱᱟᱦᱟᱜ ᱱᱚᱜᱼᱚᱭ ᱡᱚᱢ ᱵᱮᱱᱟᱣ ᱨᱮ ᱢᱮᱱᱟᱜ ᱟᱠᱟᱫᱮᱭᱟ᱾ ᱡᱚᱢ ᱵᱮᱱᱟᱣ ᱨᱮ ᱢᱮᱱᱟᱹᱧᱟ᱾ ᱥᱟᱱᱟᱢ ᱠᱚ ᱛᱟᱵᱚᱱ ᱡᱚᱦᱟᱨ ᱜᱮ, ᱟᱨ ᱱᱚᱣᱟ ᱦᱤᱱᱫᱩ ᱨᱟᱭ ᱥᱚᱨᱮᱱ ᱚᱯᱷᱤᱥᱤᱭᱟᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 29 ᱛᱟᱹᱨᱤᱠᱷ ᱠᱟᱱ ᱛᱟᱵᱚᱱᱟ᱾ ᱟᱨ ᱵᱟᱰᱟᱭ ᱜᱮᱭᱟᱵᱚᱱ, ᱟᱹᱰᱤ ᱫᱤᱱ ᱠᱷᱚᱱᱟᱜ ᱜᱮ ᱥᱤᱝᱜᱷᱩ ᱢᱟᱨᱰᱤ ᱚᱯᱷᱤᱥᱤᱭᱟᱞ ᱮ ᱱᱮᱣᱛᱟ ᱵᱟᱨᱛᱮ ᱟᱠᱟᱫ ᱵᱚᱱᱟ᱾ ᱟᱫᱚ ᱟᱡᱟᱜ ᱱᱮᱣᱛᱟ ᱨᱮ ᱟᱵᱚ ᱦᱚᱸ ᱟᱹᱰᱤ ᱥᱮᱛᱟᱜ ᱥᱮᱛᱟᱜ ᱨᱮ ᱛᱮᱦᱮᱧ ᱫᱚᱵᱚᱱ ᱥᱮᱴᱮᱨ ᱜᱚᱫ ᱟᱠᱟᱱᱟ ᱱᱟᱦᱟᱜ᱾ ᱟᱫᱚ ᱛᱮᱦᱮᱧᱟᱜ ᱵᱷᱤᱰᱤᱭᱳ ᱨᱮᱫᱚ ᱱᱟᱦᱟᱜ ᱱᱚᱣᱟ ᱠᱚᱧ ᱫᱮᱠᱷᱟᱣ ᱧᱚᱜ ᱟᱵᱚᱱᱟ ᱛᱟᱵᱚᱱ, ᱥᱯᱳᱨᱴᱥ ᱯᱨᱳᱜᱨᱟᱢ ᱡᱟᱦᱟᱸᱭ ᱠᱚᱨᱟᱣ ᱟᱠᱟᱫ ᱱᱟᱦᱟᱜ, ᱪᱮᱫ ᱞᱮᱠᱟᱭ ᱥᱟᱡᱟᱣ ᱥᱟᱯᱲᱟᱣ ᱟᱠᱟᱫᱼᱟ ᱜᱚᱰᱟ ᱠᱚ, ᱟᱨ ᱚᱱᱟ ᱠᱚᱜᱮ ᱱᱟᱦᱟᱜ ᱤᱧ ᱫᱮᱠᱷᱟᱣ ᱟᱵᱚᱱᱟ᱾ ᱟᱨ ᱫᱷᱤᱱᱟᱹᱝ ᱢᱟ ᱱᱟᱦᱟᱜ 4 ᱵᱟᱡᱮ ᱚᱠᱛᱚ ᱢᱟ ᱯᱟᱞᱮᱱ ᱱᱟᱦᱟᱜ ᱵᱟᱵᱚᱱ ᱥᱚᱢᱚᱭ ᱠᱮᱭᱟ, ᱚᱱᱟ ᱞᱟᱹᱜᱤᱫ ᱥᱮᱛᱟᱜ ᱨᱮᱵᱚᱱ ᱥᱮᱴᱮᱨ ᱧᱚᱜ ᱟᱠᱟᱱᱟ, ᱯᱨᱮᱡᱮᱱᱴ ᱵᱚᱱ ᱯᱚᱠᱟ ᱧᱚᱜ ᱦᱚᱴᱚ ᱠᱟᱜ ᱠᱟᱱᱟ᱾ ᱟᱨ ᱪᱮᱫ ᱮᱢ ᱢᱮᱱᱟ, ᱥᱤᱝᱜᱷᱩ ᱵᱟᱹᱵᱩ ᱟᱨ ᱱᱟᱨᱜᱤ ᱠᱚᱲᱟ ᱯᱟᱞᱮᱫ ᱜᱟᱯᱟᱞᱢᱟᱨᱟᱣ ᱠᱟᱛᱮᱫ ᱠᱚ ᱯᱨᱳᱜᱨᱟᱢ ᱟᱠᱟᱫᱼᱟ᱾ ᱢᱤᱫ ᱫᱷᱟᱣ ᱨᱮ, ᱢᱟᱱᱮ, ᱢᱤᱫ ᱫᱤᱱ ᱨᱮᱠᱚ ᱯᱨᱳᱜᱨᱟᱢ ᱠᱟᱫᱟ᱾ ᱦᱟᱱᱛᱮ ᱦᱚᱸ ᱵᱷᱟᱹᱭ ᱯᱨᱟᱭᱤᱡᱽ ᱡᱤᱞ ᱡᱚᱢ ᱠᱟᱛᱷᱟ ᱠᱟᱱᱟ, ᱟᱨ ᱚᱱᱛᱮ ᱦᱚᱸ ᱵᱟᱝ ᱪᱟᱞᱟᱣ ᱞᱮᱱᱠᱷᱟᱱ ᱦᱟᱸᱜ ᱵᱟᱭ ᱜᱟᱱᱚᱜ ᱠᱟᱱᱟ᱾ ᱟᱨ ᱱᱚᱰᱮ ᱦᱚᱸ ᱟᱹᱰᱤ ᱯᱷᱟᱱᱴᱟᱥᱴᱤᱝ, ᱢᱟᱱᱮ, ᱟᱹᱰᱤ ᱱᱟᱯᱟᱭ ᱥᱯᱳᱨᱴᱥ ᱯᱨᱳᱜᱨᱟᱢ ᱠᱟᱱᱟ᱾ ᱟᱨ ᱟᱹᱰᱤ ᱢᱟᱨᱟᱝ ᱢᱟᱨᱟᱝ ᱵᱟᱠᱥᱟ ᱠᱚ, ᱯᱷᱮᱱ ᱠᱚ, ᱪᱮᱫ ᱠᱚᱪᱚᱭ ᱫᱮᱠᱷᱟᱣ ᱟᱠᱟᱫ ᱵᱚᱱᱟ᱾ ᱮᱱᱠᱷᱟᱱ ᱚᱸᱰᱮ ᱦᱚᱸ, ᱢᱟᱱᱮ, ᱦᱮᱡ ᱥᱟᱱᱟ ᱠᱟᱱ ᱜᱮᱭᱟ, ᱚᱱᱠᱟ ᱵᱚᱱ ᱟᱸᱴ ᱜᱚᱫ ᱟᱠᱟᱱᱟ ᱱᱟᱦᱟᱜ ᱟᱵᱚ ᱧᱮᱧᱮᱞ ᱠᱚ᱾ ᱛᱚ ᱧᱮᱞᱟᱵᱚᱱ ᱪᱮᱫ ᱞᱮᱠᱟ ᱮᱰᱡᱟᱥᱴᱚᱜ ᱠᱟᱱᱟ ᱱᱟᱦᱟᱜ, ᱫᱷᱤᱱᱟᱹᱝ ᱚᱠᱛᱚ ᱜᱮ ᱞᱟᱹᱭᱟᱭ᱾ ᱟᱫᱚ ᱚᱱᱟ ᱠᱷᱟᱹᱛᱤᱨ ᱛᱮ ᱱᱟᱦᱟᱜ ᱥᱮᱛᱟᱜ ᱨᱮᱵᱚᱱ ᱥᱮᱴᱮᱨ ᱜᱚᱫ ᱟᱠᱟᱱᱟ᱾ ᱟᱫᱚ ᱚᱱᱟ ᱠᱚᱜᱮ ᱱᱟᱦᱟᱜ ᱤᱧ ᱫᱮᱠᱷᱟᱣ ᱟᱵᱚᱱ ᱠᱟᱱᱟ᱾ ᱫᱮᱞᱟ ᱮᱱᱠᱷᱟᱱ ᱦᱟᱱᱛᱮᱧ ᱤᱫᱤ ᱩᱛᱟᱹᱨᱮᱫ ᱵᱚᱱᱟ ᱜᱚᱰᱟ ᱥᱮᱫ᱾ ᱟᱨ ᱱᱚᱰᱮ ᱱᱟᱦᱟᱜ ᱯᱩᱨᱟᱹ ᱚᱱᱟ ᱤᱱ ᱜᱮᱴ ᱨᱮᱵᱚ ᱥᱮᱴᱮᱨ ᱩᱛᱟᱹᱨ ᱜᱚᱫ ᱟᱠᱟᱱᱟ ᱱᱟᱦᱟᱜ ᱛᱟᱵᱚᱱ᱾ ᱱᱚᱣᱟ ᱫᱚ ᱯᱷᱟᱥᱴ ᱜᱮᱴ ᱠᱟᱱᱟ᱾ ᱟᱨ ᱱᱚᱜᱼᱚ ᱱᱚᱝᱠᱟ ᱱᱟᱦᱟᱜ ᱥᱟᱡᱟᱣ ᱫᱚ ᱪᱟᱹᱞᱩ ᱟᱠᱟᱱ ᱜᱮᱭᱟ ᱛᱟᱵᱚᱱ, ᱥᱟᱡᱟᱣ ᱠᱚ ᱵᱟᱠᱚ ᱠᱚᱢᱯᱞᱤᱴ ᱟᱠᱟᱫᱼᱟ᱾ ᱟᱫᱚ ᱫᱷᱤᱱᱟᱹᱝ ᱛᱮᱫᱚ ᱱᱟᱦᱟᱜ ᱠᱚ ᱠᱚᱢᱯᱞᱤᱴᱟ, ᱪᱷᱩᱴᱟᱹᱣ ᱟᱠᱟᱱ ᱜᱮᱭᱟ ᱠᱚ ᱱᱟᱦᱟᱜ ᱠᱚᱲᱟ ᱠᱚ᱾ ᱟᱨ ᱱᱚᱰᱮ ᱠᱷᱚᱱ ᱱᱟᱦᱟᱜ ᱪᱚᱞᱚ ᱦᱟᱱᱛᱮ ᱵᱷᱤᱛᱤᱨ ᱥᱮᱫ ᱤᱧ ᱫᱮᱠᱷᱟᱣ ᱟᱯᱮ ᱠᱟᱱᱟ ᱛᱟᱵᱚᱱ, ᱪᱮᱫ ᱞᱮᱠᱟ ᱵᱩᱡᱷᱟᱹᱜ ᱠᱟᱱᱟ ᱱᱟᱦᱟᱜ᱾ ᱱᱚᱰᱮ ᱠᱷᱚᱱᱟᱜ ᱢᱟ ᱥᱤᱢᱯᱩᱞ ᱫᱷᱟᱨᱟ ᱜᱮ ᱵᱩᱡᱷᱟᱹᱜ ᱠᱟᱱᱟ᱾ ᱟᱨ ᱦᱟᱱᱛᱮ ᱵᱚᱱ ᱵᱚᱞᱚ ᱞᱮᱱᱠᱷᱟᱱ ᱱᱟᱦᱟᱜ ᱴᱷᱤᱠᱟᱹᱜᱼᱟ ᱪᱮᱫ ᱞᱮᱠᱟ ᱡᱟᱠ ᱡᱚᱢᱚᱠ ᱵᱩᱡᱷᱟᱹᱜᱼᱟ, ᱪᱮᱫ ᱞᱮᱠᱟ ᱱᱟᱦᱟᱜ ᱵᱷᱤᱲ ᱵᱷᱟᱲᱠᱟ ᱠᱚ ᱵᱩᱡᱷᱟᱹᱜ ᱠᱟᱱᱟ, ᱢᱟᱱᱮ ᱱᱟᱦᱟᱜ ᱵᱷᱤᱲ ᱵᱷᱟᱲᱠᱟ ᱢᱟᱱᱮ ᱱᱟᱦᱟᱜ ᱥᱟᱡᱟᱣ ᱨᱮᱱᱟᱜ ᱵᱷᱤᱲ ᱵᱷᱟᱲᱠᱟ ᱱᱟᱦᱟᱜ ᱪᱮᱫ ᱞᱮᱠᱟ ᱵᱩᱡᱷᱟᱹᱜ ᱠᱟᱱᱟ᱾ ᱚᱱᱛᱮ ᱵᱚᱱ ᱵᱚᱞᱚ ᱞᱮᱱᱠᱷᱟᱱ ᱴᱷᱤᱠᱟᱹᱜᱼᱟ ᱱᱟᱦᱟᱜ᱾ ᱫᱮᱞᱟ ᱵᱚᱱ ᱮᱱᱠᱷᱟᱱ ᱚᱱᱛᱮᱧ ᱤᱫᱤ ᱩᱛᱟᱹᱨ ᱞᱮᱵᱚᱱ ᱜᱮ᱾ ᱱᱟᱦᱟᱜ ᱛᱟᱵᱚᱱ, ᱱᱚᱣᱟ ᱫᱚ ᱥᱤᱝᱜᱷᱩ ᱢᱟᱨᱰᱤ ᱚᱯᱷᱤᱥᱤᱭᱟᱞ ᱥᱯᱳᱨᱴᱥ 2025, ᱵᱚᱰ ᱠᱩᱞᱟᱹᱭᱵᱮᱨᱟ ᱱᱟᱦᱟᱜ ᱛᱟᱵᱚᱱ, ᱟᱹᱛᱩ ᱛᱟᱠᱚ ᱫᱚ ᱞᱤᱯᱤ ᱜᱷᱩᱴᱩ᱾ ᱟᱫᱚ ᱱᱚᱣᱟ ᱫᱚ ᱱᱟᱦᱟᱜ ᱵᱚᱰ ᱠᱩᱞᱟᱹᱭᱵᱮᱨᱟ ᱥᱟᱨᱠᱮᱞ ᱨᱮᱜᱮ ᱱᱟᱦᱟᱜ ᱢᱮᱱᱟᱜᱼᱟ, ᱛᱚ ᱚᱱᱟ ᱠᱷᱟᱹᱛᱤᱨ ᱛᱮ ᱱᱟᱦᱟᱜ ᱵᱚᱰ ᱠᱩᱞᱟᱹᱭᱵᱮᱨᱟ ᱜᱮᱠᱚ ᱚᱞᱟ ᱱᱟᱦᱟᱜ ᱱᱚᱣᱟ ᱫᱚ ᱯᱟᱞᱮᱱᱚᱜ ᱟᱹᱛᱩ ᱫᱚ᱾ ᱪᱤᱠᱟᱹᱛᱮ ᱱᱚᱰᱮ ᱠᱤᱱ ᱚᱞ ᱟᱠᱟᱫᱼᱟ ᱱᱟᱦᱟᱜ, ᱡᱟᱦᱟᱸ ᱧᱮᱞᱚᱜᱚᱜ ᱠᱟᱱᱟ᱾ ᱟᱫᱚ ᱱᱚᱜᱼᱚ ᱱᱚᱝᱠᱟ ᱱᱟᱦᱟᱜ ᱥᱟᱡᱟᱣ ᱥᱟᱯᱲᱟᱣ ᱠᱚ ᱛᱟᱵᱚᱱ ᱯᱩᱨᱟᱹ ᱪᱟᱨᱤ ᱫᱷᱟᱨ ᱢᱟᱱᱮ ᱯᱩᱨᱟᱹ ᱛᱟᱡᱟ ᱜᱮ ᱵᱩᱡᱷᱟᱹᱜ ᱠᱟᱱᱟ ᱱᱟᱦᱟᱜ᱾ ᱟᱹᱰᱤ ᱢᱟᱨᱟᱝ ᱛᱮ ᱱᱟᱦᱟᱜ ᱠᱤᱱ ᱵᱮᱱᱟᱣ ᱟᱠᱟᱫ ᱱᱟᱦᱟᱜ ᱥᱟᱨᱠᱮᱞ ᱫᱚ᱾ ᱦᱚᱲ ᱜᱮ ᱱᱟᱦᱟᱜ ᱛᱤᱱᱟᱹᱜ ᱠᱚ ᱵᱷᱤᱲᱚᱜ ᱠᱟᱱᱟ ᱱᱟᱦᱟᱜ, ᱫᱷᱤᱱᱟᱹᱝ ᱩᱛᱟᱹᱨ ᱵᱟᱲᱟᱭᱚᱜᱼᱟ ᱚᱱᱟ ᱡᱤᱱᱤᱥ ᱢᱟ᱾ ᱟᱨ ᱱᱚᱣᱟ ᱫᱚ ᱱᱟᱦᱟᱜ ᱛᱟᱵᱚᱱ ᱵᱷᱚᱸᱡᱽ ᱫᱤᱥᱚᱢ ᱨᱮᱱᱟᱜ ᱡᱟᱢᱫᱟ ᱵᱞᱚᱠ ᱨᱮ ᱢᱮᱱᱟᱜ ᱟᱠᱟᱫᱼᱟ᱾ ᱟᱨ ᱵᱟᱰᱟᱭ ᱟᱠᱟᱫ ᱜᱮᱭᱟ ᱵᱚᱱ ᱥᱟᱱᱟᱢ ᱠᱚᱜᱮ ᱱᱟᱦᱟᱜ, ᱥᱤᱝᱜᱷᱩ ᱢᱟᱨᱰᱤ ᱛᱟᱹᱠᱤᱱ ᱢᱟᱵᱚ ᱴᱷᱤᱠᱟᱹ ᱟᱠᱟᱫ ᱠᱤᱱ ᱜᱮᱭᱟ, ᱡᱚᱛᱚ ᱵᱚ ᱵᱟᱰᱟᱭ ᱟᱠᱟᱫ ᱜᱮᱭᱟ᱾ ᱢᱤᱫ ᱟᱹᱰᱤ ᱱᱟᱢᱤ ᱫᱟᱢᱤ ᱵᱟᱝ ᱟᱹᱰᱤ ᱧᱩᱛᱩᱢᱟᱱ ᱤᱭᱩᱴᱩᱵᱟᱨ ᱠᱟᱱᱟ ᱠᱤᱱ᱾ ᱟᱨ ᱚᱱᱟ ᱦᱤᱥᱟᱹᱵ ᱛᱮ ᱱᱟᱦᱟᱜ ᱡᱚᱛᱚ ᱵᱚ ᱴᱷᱤᱠᱟᱹ ᱠᱮᱫ ᱜᱮᱭᱟ᱾ ᱟᱫᱚ ᱡᱟᱦᱟᱸᱭ ᱠᱚ ᱡᱩᱫᱤ ᱱᱟᱦᱟᱜ ᱵᱟᱵᱚᱱ ᱵᱟᱰᱟᱭᱟ, ᱩᱱᱠᱩ ᱠᱚ ᱞᱟᱹᱜᱤᱫ ᱱᱟᱦᱟᱜ ᱞᱤᱧ ᱞᱟᱹᱭ ᱥᱚᱫᱚᱨ ᱜᱚᱫ ᱟᱯᱮ ᱠᱟᱱᱟ᱾ ᱟᱨ ᱱᱚᱣᱟ ᱫᱚ ᱱᱟᱦᱟᱜ ᱛᱟᱵᱚᱱ ᱡᱟᱢᱫᱟ ᱵᱞᱚᱠ ᱨᱮ ᱯᱟᱲᱟᱜᱼᱟ ᱱᱟᱦᱟᱜ᱾ ᱟᱨ ᱠᱩᱞᱟᱹᱭᱵᱤᱨᱟᱹ, ᱢᱟᱱᱮ ᱢᱟᱨᱟᱝ ᱠᱩᱞᱟᱹᱭᱵᱤᱨᱟᱹ ᱱᱟᱦᱟᱜ ᱡᱟᱦᱟᱸ ᱠᱚ ᱢᱮᱛᱟᱜ ᱠᱟᱱᱟ ᱩᱲᱤᱭᱟ ᱛᱮᱫᱚ ᱵᱚᱰ ᱠᱩᱞᱟᱹᱭᱵᱤᱨᱟᱹ, ᱚᱱᱟ ᱡᱟᱦᱟᱸ ᱱᱟᱦᱟᱜ ᱟᱠᱚ, ᱱᱚᱣᱟ ᱫᱚ ᱱᱟᱦᱟᱜ ᱵᱞᱚᱠ ᱥᱛᱚᱨᱤᱭᱚ ᱢᱤᱱᱤ ᱥᱴᱮᱰᱤᱭᱟᱢ ᱠᱟᱱᱟ ᱱᱟᱦᱟᱜ᱾ ᱟᱨ ᱚᱸᱰᱮ ᱜᱮ ᱱᱟᱦᱟᱜ ᱠᱤᱱ ᱦᱩᱭ ᱥᱟᱹᱛ ᱦᱚᱪᱚᱭᱮᱫ ᱛᱟᱵᱚᱱ᱾ ᱟᱨ ᱱᱟᱯᱟᱭ ᱜᱮ ᱱᱟᱦᱟᱜ ᱛᱟᱵᱚᱱ ᱥᱟᱡᱟᱣ ᱥᱟᱯᱲᱟᱣ ᱠᱚ ᱢᱮᱱᱟᱜᱼᱟ, ᱯᱨᱳᱜᱨᱟᱢ ᱠᱚ ᱱᱟᱦᱟᱜ ᱟᱹᱰᱤ ᱵᱮᱥ ᱜᱮ ᱦᱩᱭᱩᱜᱼᱟ᱾ ᱪᱤᱠᱟᱹᱛᱮ ᱯᱨᱟᱭᱤᱡᱽ ᱠᱚ ᱱᱟᱦᱟᱜ ᱠᱤᱱ ᱩᱫᱩᱜ ᱟᱠᱟᱫ ᱵᱚᱱᱟ ᱟᱹᱠᱤᱱᱟᱜ ᱵᱷᱤᱰᱤᱭᱳ ᱨᱮᱦᱚᱸ, ᱟᱹᱰᱤ ᱱᱟᱯᱟᱭ ᱱᱟᱯᱟᱭ ᱯᱨᱟᱭᱤᱡᱽ ᱠᱚᱠᱤᱱ ᱫᱚᱦᱚ ᱟᱠᱟᱫᱼᱟ᱾ ᱡᱟᱦᱟᱸ ᱫᱚ ᱯᱷᱮᱱ ᱠᱚ ᱛᱟᱵᱚᱱ, ᱱᱤᱛᱚᱜ ᱢᱟ ᱥᱤᱛᱩᱝ ᱫᱤᱱ ᱠᱟᱱᱟ ᱱᱟᱦᱟᱜ, ᱯᱷᱮᱱ ᱱᱤᱦᱟᱹᱛ ᱫᱚᱨᱠᱟᱨ ᱜᱮᱭᱟ᱾ ᱟᱨ ᱚᱱᱠᱟᱱᱟᱜ ᱡᱤᱱᱤᱥ ᱠᱚᱜᱮ ᱱᱟᱦᱟᱜ ᱠᱤᱱ ᱫᱚᱦᱚ ᱟᱠᱟᱫᱼᱟ ᱯᱩᱨᱟᱹ ᱵᱟᱲᱟᱭ ᱠᱟᱛᱮᱫ ᱜᱮ ᱱᱟᱦᱟᱜ᱾ ᱟᱨ ᱯᱷᱮᱱ ᱢᱮᱱᱟᱜᱼᱟ ᱱᱟᱯᱟᱭ ᱱᱟᱯᱟᱭᱟᱜ, ᱟᱨ ᱚᱱᱟ ᱥᱟᱶᱛᱮ ᱢᱟᱨᱟᱝ ᱢᱟᱨᱟᱝ ᱵᱟᱠᱥᱟ ᱠᱚ ᱢᱮᱱᱟᱜ ᱟᱠᱟᱫᱼᱟ, ᱧᱮᱞ ᱟᱠᱟᱫ ᱜᱮᱭᱟ ᱵᱚᱱ᱾ ᱟᱨ ᱜᱤᱫᱽᱨᱟᱹ ᱠᱚᱣᱟᱜ ᱦᱚᱸ ᱵᱮᱜᱽ ᱠᱚ ᱢᱮᱱᱟᱜᱼᱟ, ᱡᱟᱦᱟᱸ ᱠᱚ ᱡᱟᱦᱟᱸ ᱞᱮᱠᱟᱱ ᱡᱤᱱᱤᱥ ᱠᱚ ᱵᱮᱵᱚᱦᱟᱨᱟ ᱚᱱᱠᱟ ᱞᱮᱠᱟ ᱯᱨᱟᱭᱤᱡᱽ ᱱᱟᱦᱟᱜ ᱠᱤᱱ ᱫᱚᱦᱚ ᱟᱠᱟᱫᱼᱟ, ᱟᱹᱰᱤ ᱱᱟᱯᱟᱭ ᱜᱮ᱾ ᱟᱫᱚ ᱴᱷᱤᱠ ᱜᱮᱭᱟ ᱱᱟᱦᱟᱜ, ᱱᱚᱜᱼᱚ ᱱᱚᱝᱠᱟ ᱫᱮᱠᱷᱟᱣ ᱵᱟᱲᱟ ᱟᱫ ᱯᱮᱭᱟ ᱛᱟᱵᱚᱱ ᱛᱮᱦᱮᱧᱟᱜ ᱥᱟᱡᱟᱣ ᱥᱟᱯᱲᱟᱣ ᱠᱚ᱾ ᱟᱨ ᱚᱱᱠᱟ ᱜᱮ ᱱᱟᱦᱟᱜ ᱛᱟᱵᱚᱱ ᱟᱫᱚ ᱦᱤᱡᱩᱜ ᱢᱟ, ᱟᱨ ᱧᱮᱞ ᱵᱟᱲᱟ ᱠᱟᱛᱮᱫ ᱫᱷᱤᱱᱟᱹᱝ ᱠᱚᱜᱮ ᱱᱟᱦᱟᱜ 4 ᱵᱟᱡᱮ ᱠᱷᱚᱱᱟᱜ ᱴᱟᱭᱤᱢ ᱢᱟᱹᱠᱤᱱ ᱮᱢ ᱟᱠᱟᱫ, ᱮᱱᱟᱝ ᱦᱚᱸᱞᱤᱧ ᱞᱟᱹᱭ ᱟᱠᱟᱫ ᱵᱤᱱᱟ᱾ ᱦᱳᱭ, ᱮᱢ ᱟᱠᱟᱫ ᱠᱤᱱ ᱱᱟᱦᱟᱜ 4ᱴᱟ ᱠᱷᱚᱱ᱾ ᱟᱫᱚ ᱚᱱᱟ ᱦᱤᱥᱟᱹᱵ ᱛᱟᱵᱚᱱ ᱦᱤᱡᱩᱜ ᱢᱟ᱾ ᱟᱨ ᱡᱟᱦᱟᱸᱭ ᱠᱚ, ᱟᱨ ᱢᱤᱫᱴᱤᱡ ᱠᱟᱛᱷᱟ, ᱡᱟᱦᱟᱸ ᱛᱤᱱᱟᱹᱜ ᱜᱮ ᱛᱟᱵᱚᱱ ᱧᱮᱧᱮᱞᱤᱭᱟᱹ ᱠᱚᱯᱮ ᱦᱤᱡᱩᱜ ᱠᱟᱱᱟ, ᱟᱨ ᱪᱮᱥᱴᱟᱭ ᱛᱟᱵᱚᱱ ᱢᱟ ᱡᱟᱦᱟᱱᱟᱜ ᱨᱮᱵᱚᱱ ᱯᱟᱨᱴᱤᱥᱤᱯᱮᱴᱟ ᱪᱮ ᱵᱟᱵᱚᱱ ᱯᱟᱨᱴᱤᱥᱤᱯᱮᱴᱟ, ᱠᱤᱱᱛᱩ ᱚᱞ ᱪᱤᱠᱤ ᱛᱮ ᱟᱹᱠᱤᱞ ᱵᱷᱟᱸᱡᱟᱣ ᱱᱟᱦᱟᱜ ᱡᱟᱦᱟᱸ ᱠᱤᱱ ᱫᱚᱦᱚ ᱟᱠᱟᱫᱼᱟ ᱱᱟᱦᱟᱜ, ᱚᱱᱟ ᱨᱮ ᱛᱟᱵᱚᱱ ᱪᱮᱥᱴᱟᱭ ᱢᱟ ᱡᱟᱹᱥᱛᱤ ᱠᱷᱚᱱ ᱡᱟᱹᱥᱛᱤ ᱯᱟᱨᱴᱤᱥᱤᱯᱮᱴ ᱞᱟᱹᱜᱤᱫ ᱛᱮ᱾ ᱪᱤᱠᱟᱹᱛᱮ ᱥᱟᱱᱟᱢ ᱜᱮᱵᱚᱱ ᱵᱟᱰᱟᱭ ᱠᱟᱱᱟ, ᱤᱭᱩᱴᱩᱵᱽ ᱠᱚᱨᱮ ᱵᱚᱱ ᱧᱮᱞᱮᱫ ᱜᱮᱭᱟ, ᱟᱨ ᱟᱵᱚ ᱛᱮᱦᱚᱸ ᱵᱚᱱ ᱵᱟᱰᱟᱭ ᱠᱟᱱ ᱜᱮᱭᱟ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱᱟᱜ ᱠᱩᱠᱢᱩ 100 ᱥᱮᱨᱢᱟ ᱯᱩᱨᱟᱹᱣ ᱠᱟᱱᱟ ᱛᱟᱵᱚᱱ ᱱᱮᱥ᱾ ᱟᱫᱚ ᱚᱱᱟ 100 ᱥᱮᱨᱢᱟ ᱯᱩᱨᱟᱹᱣ ᱨᱮ ᱟᱵᱚ ᱠᱚ ᱡᱩᱫᱤ ᱱᱚᱝᱠᱟ ᱥᱯᱳᱨᱴᱥ ᱯᱨᱳᱜᱨᱟᱢ ᱠᱚᱨᱮ ᱡᱩᱫᱤ ᱚᱱᱠᱟ ᱵᱚᱱ ᱯᱟᱨᱴᱤᱥᱤᱯᱮᱴᱟ, ᱥᱟᱸᱜᱮ ᱥᱟᱸᱜᱮ ᱚᱰᱚᱠᱚᱜᱼᱟ ᱵᱚᱱ, ᱮᱱᱠᱷᱟᱱ ᱟᱹᱰᱤ ᱦᱚᱲ ᱠᱚ ᱵᱟᱲᱟᱭ ᱫᱟᱲᱮᱭᱟᱜᱼᱟ ᱡᱮ ᱡᱟᱦᱳ ᱟᱵᱚᱨᱮᱱ ᱠᱚᱲᱟ ᱠᱚ ᱟᱨ ᱵᱟᱝ ᱠᱩᱲᱤ ᱠᱚ ᱟᱹᱰᱤᱜᱟᱱ ᱤᱱᱴᱟᱨᱮᱥᱴ ᱵᱟᱲᱦᱟᱣ ᱟᱠᱟᱱᱟ᱾ ᱟᱫᱚ ᱚᱱᱟ ᱞᱟᱹᱜᱤᱫ ᱛᱮ ᱟᱹᱞᱤᱧ ᱞᱤᱧ ᱱᱮᱦᱚᱨᱮᱜᱼᱟ ᱡᱮ ᱡᱟᱹᱥᱛᱤ ᱠᱷᱚᱱ ᱡᱟᱹᱥᱛᱤ ᱛᱟᱵᱚᱱ ᱯᱟᱨᱴᱤᱥᱤᱯᱮᱴ ᱢᱟ ᱱᱚᱣᱟ ᱨᱮ᱾ ᱥᱟᱨᱠᱮᱞ ᱫᱚ ᱜᱚᱰᱟ ᱵᱷᱤᱛᱤᱨ ᱨᱮᱱᱟᱜ, ᱟᱨ ᱱᱚᱜᱼᱚ ᱱᱚᱝᱠᱟ ᱱᱟᱦᱟᱜ ᱪᱮᱫ ᱵᱟᱦᱟ ᱞᱮᱠᱟᱱᱟᱜ ᱱᱚᱣᱟ ᱠᱚ ᱱᱟᱦᱟᱜ ᱠᱚ ᱥᱟᱡᱟᱣ ᱟᱠᱟᱫ᱾ ᱱᱚᱣᱟ ᱠᱚᱫᱚ ᱱᱤᱛᱚᱜ ᱫᱚ ᱩᱱᱟᱹᱜ ᱛᱟᱡᱟ ᱵᱟᱭ ᱧᱮᱞᱚᱜ ᱛᱟᱵᱚᱱ ᱥᱮᱛᱟᱜ ᱵᱮᱲᱟ ᱫᱚ, ᱱᱚᱣᱟ ᱫᱚ ᱫᱷᱤᱱᱟᱹᱝ ᱟᱹᱭᱩᱵ ᱵᱟᱠᱷᱨᱟ ᱠᱟᱱᱟ ᱱᱟᱦᱟᱜ᱾ ᱟᱨ ᱯᱨᱳᱜᱨᱟᱢ ᱢᱟ ᱱᱟᱦᱟᱜ ᱞᱟᱹᱭ ᱟᱠᱟᱫ ᱜᱮᱭᱟ ᱛᱟᱵᱚᱱ 4ᱴᱟ ᱠᱷᱚᱱᱟᱜ ᱴᱟᱭᱤᱢ ᱟᱠᱟᱫ ᱱᱟᱦᱟᱜ᱾ ᱟᱨ 4ᱴᱟ ᱠᱷᱚᱱ 4:30ᱴᱟ ᱵᱷᱤᱛᱤᱨ ᱨᱮ ᱱᱟᱦᱟᱜ ᱯᱩᱨᱟᱹ ᱥᱴᱟᱨᱴ ᱩᱛᱟᱹᱨᱚᱜᱼᱟ ᱱᱟᱦᱟᱜ, ᱢᱮᱱ ᱟᱠᱟᱫᱼᱟᱭ᱾ ᱡᱟᱦᱟᱸ ᱛᱤᱱᱟᱹᱜ ᱜᱮᱠᱚ ᱯᱟᱨᱴᱤᱥᱤᱯᱮᱴ ᱟᱨ ᱵᱟᱠᱚ ᱯᱟᱨᱴᱤᱥᱤᱯᱮᱴ, ᱯᱨᱳᱜᱨᱟᱢ ᱥᱴᱟᱨᱴ ᱩᱛᱟᱹᱨᱚᱜ ᱜᱮᱭᱟ ᱱᱟᱦᱟᱜ᱾ ᱡᱟᱦᱟᱸ ᱛᱤᱱᱟᱹᱜ ᱦᱩᱭᱩᱜᱼᱟ, ᱦᱩᱭᱩᱜᱼᱟ, ᱵᱟᱭ ᱦᱩᱭᱩᱜ ᱠᱷᱟᱱ ᱱᱟᱦᱟᱜ ᱫᱚᱥᱟᱨ ᱢᱟᱦᱟᱭ ᱞᱟᱹᱭ ᱟᱠᱟᱫᱼᱟ᱾ ᱟᱫᱚ ᱱᱚᱜᱼᱚ ᱱᱚᱝᱠᱟ ᱱᱟᱦᱟᱜ ᱥᱟᱨᱠᱮᱞ ᱠᱚᱫᱚ ᱟᱹᱰᱤ ᱱᱟᱯᱟᱭ ᱜᱮ ᱱᱟᱦᱟᱜ ᱛᱟᱵᱚᱱ ᱵᱮᱱᱟᱣ ᱟᱠᱟᱱᱟ᱾ ᱨᱟᱣᱩᱱᱰ ᱦᱚᱸ ᱠᱟᱹᱴᱤᱡ ᱢᱟᱨᱟᱝ ᱫᱷᱟᱨᱟ ᱜᱮᱭᱟ᱾ ᱟᱨ ᱚᱱᱟ ᱦᱤᱥᱟᱹᱵ ᱛᱟᱵᱚᱱ ᱠᱚᱲᱟ ᱠᱚ ᱠᱟᱹᱴᱤᱡ ᱥᱟᱯᱲᱟᱣ ᱠᱟᱛᱮ ᱦᱤᱡᱩᱜ ᱢᱟ, ᱜᱤᱫᱽᱨᱟᱹ ᱦᱚᱯᱚᱱ ᱠᱚ ᱡᱟᱦᱟᱸᱭ ᱠᱚ ᱱᱟᱦᱟᱜ ᱵᱚᱱ ᱯᱟᱨᱴᱤᱥᱤᱯᱮᱴᱟ᱾ ᱟᱨ ᱟᱹᱰᱤᱜᱟᱱ ᱵᱷᱤᱛᱤᱨ ᱨᱮᱦᱚᱸ ᱛᱟᱵᱚᱱ ᱵᱟᱦᱟ ᱠᱚ ᱱᱟᱦᱟᱜ ᱞᱟᱜᱟᱣ ᱠᱟᱱᱟ᱾ ᱫᱷᱤᱱᱟᱹᱝ ᱟᱹᱭᱩᱵ ᱵᱮᱲᱟ ᱫᱚ ᱱᱟᱦᱟᱜ ᱪᱮᱦᱨᱟ ᱵᱩᱡᱷᱟᱹᱜᱼᱟ ᱱᱟᱦᱟᱜ, ᱞᱟᱭᱤᱴ ᱠᱚ ᱜᱚᱴᱟ ᱞᱟᱜᱟᱜᱼᱟ, ᱮᱱᱠᱷᱟᱱ ᱵᱮᱥ ᱵᱩᱡᱷᱟᱹᱜᱼᱟ ᱱᱟᱦᱟᱜ ᱛᱟᱵᱚᱱ ᱚᱱᱠᱟ᱾ ᱛᱟᱞᱟ ᱠᱟᱱᱟ ᱛᱟᱵᱚᱱ, ᱢᱤᱰᱤᱞ ᱩᱛᱟᱹᱨ᱾ ᱮᱱᱠᱷᱟᱱ ᱱᱚᱰᱮ ᱫᱚ ᱱᱟᱦᱟᱜ ᱯᱟᱞᱮᱱ ᱡᱟᱦᱟᱸ ᱯᱨᱟᱭᱤᱡᱽ ᱠᱚ ᱱᱟᱦᱟᱜ ᱠᱚ ᱧᱟᱢᱟ, ᱩᱱᱠᱩ ᱠᱚ ᱱᱟᱦᱟᱜ ᱱᱚᱰᱮ ᱯᱟᱞᱮᱱ ᱯᱨᱟᱭᱤᱡᱽ ᱠᱚ ᱮᱢᱚᱜᱚᱜᱼᱟ ᱱᱟᱦᱟᱜ, ᱚᱱᱟ ᱵᱟᱠᱷᱨᱟ ᱱᱚᱣᱟ ᱥᱴᱮᱡᱽ ᱵᱮᱱᱟᱣ ᱠᱟᱱᱟ ᱛᱟᱵᱚᱱ ᱛᱟᱞᱟᱨᱮ᱾ ᱟᱫᱚ ᱱᱚᱰᱮ ᱦᱚᱸ ᱱᱟᱦᱟᱜ ᱪᱮᱫ ᱞᱮᱠᱟ ᱠᱚ ᱥᱟᱡᱟᱣᱟ ᱱᱟᱦᱟᱜ ᱫᱷᱤᱱᱟᱹᱝ, ᱚᱱᱟ ᱢᱟ ᱵᱟᱭ ᱞᱟᱹᱭᱟᱹᱜᱚᱜ ᱠᱟᱱᱟ᱾ ᱱᱤᱛᱚᱜ ᱢᱟ ᱫᱷᱟᱹᱵᱤᱡ ᱢᱟ ᱱᱟᱦᱟᱜ ᱵᱟᱭ ᱦᱩᱭ ᱟᱠᱟᱱᱟ, ᱥᱟᱫᱟ ᱥᱤᱢᱯᱩᱞ ᱜᱮ ᱢᱮᱱᱟᱜ ᱟᱠᱟᱫᱼᱟ᱾ ᱟᱫᱚ ᱫᱷᱤᱱᱟᱹᱝ ᱱᱟᱦᱟᱜ ᱛᱟᱵᱚᱱ ᱧᱮᱞ ᱜᱮᱭᱟ ᱵᱚᱱ ᱱᱟᱦᱟᱜ ᱚᱠᱚᱭ ᱠᱚᱣᱟᱜ ᱵᱷᱤᱰᱤᱭᱳ ᱨᱮᱪᱚᱝ ᱱᱟᱦᱟᱜ ᱪᱮᱫ ᱞᱮᱠᱟ ᱦᱩᱭᱩᱜᱼᱟ ᱢᱮᱱᱛᱮ ᱱᱚᱜ᱾ ᱟᱵᱚ ᱱᱟᱦᱟᱜ ᱯᱟᱞᱮᱱ ᱵᱟᱵᱚᱱ ᱥᱮᱴᱮᱨ ᱫᱟᱲᱮᱭᱟᱜᱼᱟ᱾ ᱮᱱᱛᱮ ᱨᱮᱦᱚᱸ ᱱᱟᱦᱟᱜ ᱵᱚᱱ ᱧᱮᱞ ᱜᱮᱭᱟ ᱱᱟᱦᱟᱜ ᱵᱷᱤᱰᱤᱭᱳ ᱠᱚᱨᱮ ᱚᱠᱚᱭᱟᱜ ᱠᱚᱨᱮ ᱪᱚ ᱱᱟᱦᱟᱜ ᱪᱮᱫ ᱞᱮᱠᱟ ᱦᱩᱭᱩᱜ ᱠᱟᱱᱟ ᱯᱨᱳᱜᱨᱟᱢ ᱠᱚ᱾ ᱟᱫᱚ ᱴᱷᱤᱠ ᱜᱮᱭᱟ, ᱟᱹᱰᱤ ᱱᱟᱯᱟᱭ ᱜᱮ ᱦᱩᱭᱩᱜ ᱢᱟ᱾ ᱛᱟᱵᱚᱱ ᱥᱮᱴᱮᱨ ᱮᱱᱟ ᱞᱤᱴᱤ ᱜᱷᱩᱴᱩ ᱜᱮ ᱱᱟᱦᱟᱜ, ᱥᱩᱱᱩᱢ ᱟᱹᱛᱩ ᱜᱮ ᱱᱟᱦᱟᱜ ᱛᱟᱵᱚᱱ᱾ ᱟᱫᱚ ᱚᱲᱟᱜ ᱢᱟ ᱱᱟᱦᱟᱜ ᱟᱹᱞᱤᱧ ᱧᱮᱞ ᱟᱠᱟᱫᱼᱟ, ᱤᱞᱮᱠᱴᱨᱤᱠ ᱯᱟᱥᱮ ᱨᱮ ᱱᱟᱦᱟᱜ ᱢᱮᱱᱟᱜᱼᱟ, ᱧᱮᱞᱮᱫᱼᱟ ᱵᱚᱱ᱾ ᱟᱨ ᱟᱫ ᱟᱫ ᱛᱮ ᱛᱟᱵᱚᱱ ᱠᱩᱞᱤ ᱠᱩᱞᱤ ᱛᱮ ᱱᱟᱦᱟᱜ ᱥᱮᱴᱮᱨ ᱦᱩᱭ ᱟᱠᱟᱱᱟ᱾ ᱥᱤᱝᱦᱩ ᱵᱟᱹᱵᱩ ᱛᱟᱠᱚ ᱚᱲᱟᱜ ᱱᱚᱜᱼᱚᱭ ᱥᱮᱴᱮᱨ ᱩᱛᱟᱹᱨ ᱟᱠᱟᱫᱼᱟ᱾ ᱟᱨ ᱱᱚᱰᱮ ᱩᱱᱠᱤᱱ ᱫᱟᱫᱟ ᱦᱚᱲ ᱛᱟᱹᱠᱤᱱ ᱠᱤᱱ ᱥᱮᱴᱮᱨ ᱮᱱᱟ, ᱟᱫᱚ ᱩᱱᱠᱤᱱ ᱞᱤᱧ ᱠᱩᱞᱤ ᱧᱚᱜ ᱠᱮᱫ ᱠᱤᱱᱟ᱾ ᱟᱫᱚ ᱱᱟᱦᱟᱜ ᱯᱳᱭᱞᱳ ᱡᱚᱠᱷᱟ ᱱᱟᱦᱟᱜ ᱵᱚᱱ ᱦᱮᱡ ᱧᱚᱜᱚᱜ ᱠᱟᱱᱟ ᱱᱚᱰᱮ, ᱟᱫᱚ ᱵᱚᱱ ᱵᱚᱞᱚ ᱧᱚᱜᱚᱜᱼᱟ ᱠᱟᱹᱴᱤᱡ ᱚᱲᱟᱜ ᱥᱮᱫ, ᱧᱮᱞ ᱧᱚᱜᱟᱵᱚᱱ ᱱᱟᱥᱮᱱᱟᱜ᱾ ᱫᱮᱞᱟ ᱵᱷᱤᱛᱤᱨ ᱥᱮᱫ ᱵᱚᱞᱚ ᱞᱮᱱ᱾ ᱟᱫᱚ ᱱᱚᱜᱼᱚᱭ ᱛᱟᱵᱚᱱ ᱟᱹᱠᱤᱱᱟᱜ ᱵᱷᱤᱰᱤᱭᱳ ᱠᱚᱨᱮ ᱦᱚᱸ ᱯᱮ ᱧᱮᱞ ᱵᱟᱲᱟ ᱟᱠᱟᱫ ᱜᱮᱭᱟ ᱵᱟᱦᱟ ᱠᱚ᱾ ᱟᱫᱚ ᱚᱱᱟ ᱵᱟᱦᱟ ᱠᱚᱜᱮ ᱱᱟᱦᱟᱜ ᱱᱚᱜᱼᱚᱭ ᱵᱚᱱ ᱫᱮᱠᱷᱟᱣ ᱧᱚᱜ ᱟᱯᱮ ᱠᱟᱱᱟ ᱛᱟᱵᱚᱱ ᱚᱲᱟᱜ ᱨᱮᱫᱚ᱾ ᱟᱫᱚ ᱦᱟᱱᱛᱮ ᱟᱨ ᱵᱩᱰᱷᱤ ᱟᱭᱳ ᱛᱟᱵᱚᱱ ᱟᱵᱚ ᱠᱚ ᱞᱟᱹᱜᱤᱫ ᱱᱟᱦᱟᱜ ᱱᱚᱜᱼᱚᱭ ᱡᱚᱢ ᱵᱮᱱᱟᱣ ᱨᱮ ᱢᱮᱱᱟᱜ ᱟᱠᱟᱫᱮᱭᱟ᱾ ᱡᱚᱢ ᱵᱮᱱᱟᱣ ᱨᱮ ᱢᱤᱱᱟᱹᱧᱟ᱾ ᱵᱩᱰᱷᱤ ᱟᱭᱳ, ᱱᱚᱣᱟ ᱠᱷᱟᱹᱡᱟᱹᱲᱤ ᱫᱚ ᱛᱤᱥ ᱠᱷᱚᱱ ᱢᱟᱛᱟᱭᱮᱫ ᱛᱟᱵᱚᱱ? ᱛᱮᱦᱮᱧ ᱜᱮ᱾ ᱛᱮᱦᱮᱧ ᱜᱮ? ᱦᱳᱭ᱾ ᱟᱹᱰᱤ ᱱᱟᱯᱟᱭᱮᱢ ᱚᱴᱮᱡ ᱦᱚᱪᱚ ᱟᱠᱟᱫ ᱢᱟᱨᱟᱝ ᱢᱟᱨᱟᱝ, ᱵᱟᱝ? ᱦᱳᱭ᱾ ᱵᱮᱥ ᱞᱮᱠᱟ ᱥᱟᱯᱷᱟᱭ ᱢᱮ, ᱚᱱᱟ ᱠᱟᱰᱮᱡ ᱠᱚ ᱟᱞᱚ ᱛᱟᱦᱮᱱ ᱢᱟ, ᱵᱟᱠᱷᱟᱱ ᱫᱤᱡᱩᱜ ᱟᱠᱚ ᱯᱮᱲᱟ ᱠᱚ᱾ ᱚᱱᱟ ᱛᱮᱜᱮ ᱛᱚᱧ ᱥᱟᱞᱟᱭᱮᱫᱼᱟ᱾ ᱦᱳᱭ᱾ ᱟᱹᱰᱤ ᱰᱷᱮᱨ ᱟᱛᱟ ᱟᱠᱟᱫ ᱛᱟᱵᱚᱱ, ᱡᱚᱛᱚ ᱦᱚᱲ ᱵᱚ ᱥᱟᱴᱟᱣᱟ ᱱᱟᱦᱟᱜ ᱱᱤᱭᱟᱹ ᱠᱚᱛᱮ ᱜᱮ᱾ ᱟᱨ ᱯᱮᱲᱟ ᱠᱚ ᱛᱤᱱᱟᱹᱜ ᱠᱚ ᱦᱮᱡ ᱵᱟᱲᱟᱜ ᱠᱟᱱᱟ ᱪᱮ ᱟᱹᱣᱨᱤ ᱜᱮ ᱛᱟᱵᱚᱱ? ᱟᱹᱣᱨᱤᱭᱟ, ᱱᱤᱛᱚᱜ ᱜᱮ ᱮᱦᱚᱵ ᱢᱟ ᱥᱮᱴᱮᱨ᱾ ᱴᱷᱤᱠ ᱜᱮᱭᱟ, ᱥᱮᱴᱮᱨᱚᱜᱼᱟ ᱠᱚ ᱱᱟᱦᱟᱜ, ᱵᱟᱝ ᱪᱮ? ᱦᱳᱭ᱾ ᱴᱷᱤᱠ ᱜᱮᱭᱟ ᱱᱟᱦᱟᱜ ᱛᱚᱵᱮ, ᱟᱞᱮ ᱠᱚᱦᱚᱸ ᱞᱮ ᱥᱮᱴᱮᱨᱚᱜᱼᱟ ᱫᱚᱦᱲᱟ᱾ ᱦᱳᱭ᱾ ᱟᱨ ᱛᱮᱦᱮᱧᱟᱜ ᱛᱟᱵᱚᱱ ᱛᱟᱹᱨᱤᱠᱷ ᱥᱮᱴᱮᱨ ᱩᱛᱟᱹᱨ ᱟᱠᱟᱱᱟ᱾ ᱛᱮᱦᱮᱧ ᱜᱮ ᱱᱟᱦᱟᱜ ᱥᱯᱳᱨᱴ ᱵᱚᱱ ᱮᱛᱚᱦᱚᱵᱮᱜᱼᱟ᱾ ᱛᱚ ᱱᱚᱣᱟ ᱵᱷᱤᱰᱤᱭᱳ ᱢᱟᱫᱽᱫᱷᱚᱢ ᱛᱮ ᱱᱮᱣᱛᱟ ᱛᱟᱦᱮᱱ ᱠᱟᱱᱟ ᱤᱧ ᱯᱟᱦᱴᱟ ᱠᱷᱚᱱ ᱦᱚᱸ, ᱟᱨ ᱤᱧᱟᱹᱜ ᱪᱮᱱᱮᱞ ᱨᱮᱢᱟᱧ ᱱᱮᱣᱛᱟ ᱟᱠᱟᱫ ᱵᱚᱱᱟ᱾ ᱛᱚ ᱟᱨ ᱡᱟᱦᱟᱸ ᱛᱤᱱᱟᱹᱜ ᱜᱮ ᱱᱟᱦᱟᱜ ᱛᱮᱦᱮᱧ ᱵᱚᱱ ᱧᱮᱞᱟ, ᱛᱮᱦᱮᱧ ᱫᱚ ᱱᱚᱣᱟ ᱵᱤᱥᱚᱭ ᱛᱮ ᱱᱟᱦᱟᱜ ᱤᱧ ᱵᱟᱹᱧ ᱵᱮᱱᱟᱣ ᱟᱠᱟᱫᱼᱟ᱾ ᱱᱩᱠᱤᱱ ᱵᱚᱭᱦᱟ ᱛᱟᱹᱠᱤᱱ ᱱᱟᱦᱟᱜ ᱛᱟᱵᱚᱱ ᱥᱮᱴᱮᱨ ᱟᱠᱟᱱᱟ ᱠᱤᱱ ᱯᱩᱨᱟᱱᱟ ᱜᱟᱛ ᱨᱮ᱾ ᱛᱚ ᱨᱟᱹᱥᱠᱟᱹ ᱵᱩᱡᱷᱟᱹᱜᱼᱟ ᱡᱮ ᱟᱯᱮ ᱠᱚᱠᱤᱱ ᱵᱟᱲᱟᱭ ᱦᱚᱪᱚᱭᱮᱫ ᱯᱮᱭᱟ ᱛᱟᱵᱚᱱ, ᱢᱟᱱᱮ ᱪᱮᱫ ᱞᱮᱠᱟ ᱥᱟᱡᱟᱣ ᱥᱟᱯᱲᱟᱣ ᱪᱟᱹᱞᱩ ᱟᱠᱟᱱᱟ᱾ ᱛᱚ ᱚᱱᱟ ᱦᱤᱥᱟᱹᱵ ᱛᱟᱵᱚᱱ ᱟᱵᱚ ᱟᱬᱜᱟ ᱫᱷᱟᱨᱟ ᱨᱮᱜᱮ ᱥᱮᱴᱮᱨᱚᱜ ᱢᱟ᱾ ᱟᱬᱜᱟ ᱫᱷᱟᱨᱟ ᱨᱮᱜᱮ ᱮᱦᱚᱵ ᱱᱟᱦᱟᱜ ᱴᱟᱨᱜᱮᱴ ᱟᱠᱟᱱᱟ᱾ ᱟᱹᱰᱤ ᱜᱟᱱ ᱡᱟᱭᱜᱟ ᱨᱮᱜᱮ ᱧᱤᱫᱟᱹᱜ ᱠᱟᱱᱟ ᱥᱯᱳᱨᱴ, ᱟᱨ ᱧᱤᱫᱟᱹᱭᱮᱱ ᱠᱷᱟᱱ ᱢᱟ ᱚᱸᱰᱮ ᱫᱚ ᱵᱚᱱᱫ ᱦᱩᱭᱩᱜᱼᱟ᱾ ᱡᱩᱫᱤ ᱱᱟᱦᱟᱜ ᱵᱟᱭ ᱪᱟᱵᱟᱜᱼᱟ, ᱮᱱᱠᱷᱟᱱ ᱫᱚ ᱱᱟᱦᱟᱜ ᱠᱤᱪᱷᱩ ᱜᱟᱱ ᱤᱵᱷᱮᱱᱴ ᱜᱟᱯᱟ ᱱᱟᱦᱟᱜ ᱠᱚᱨᱟᱣ ᱦᱩᱭᱩᱜᱼᱟ᱾ ᱟᱨ ᱧᱮᱞᱟᱵᱚᱱ ᱛᱤᱱᱟᱹᱜ ᱴᱤ ᱱᱟᱦᱟᱜ ᱪᱟᱵᱟᱜ ᱠᱟᱱᱟ ᱟᱨ ᱛᱤᱱᱟᱹᱜ ᱵᱟᱹᱠᱤᱜ ᱠᱟᱱᱟ, ᱚᱱᱟ ᱫᱚ ᱱᱟᱦᱟᱜ ᱚᱠᱛᱚ ᱜᱮ ᱞᱟᱹᱭᱟᱭ ᱛᱟᱵᱚᱱ᱾ ᱟᱨ ᱪᱮᱫ ᱤᱧ ᱢᱮᱱᱟ ᱛᱟᱵᱚᱱ, ᱦᱳᱭ, ᱡᱟᱹᱥᱛᱤ ᱵᱟᱹᱧ ᱢᱮᱱᱟ᱾ ᱟᱨ ᱱᱩᱠᱤᱱ ᱵᱚᱭᱦᱟ ᱛᱟᱹᱠᱤᱱ ᱠᱤᱱ ᱦᱮᱡ ᱟᱠᱟᱱᱟ ᱥᱮᱛᱟᱜ ᱨᱮ, ᱠᱟᱹᱴᱤᱡ ᱫᱟᱠᱟ ᱠᱚ, ᱟᱨ ᱨᱮᱸᱜᱮᱡ ᱠᱮᱫ ᱠᱤᱱᱟ ᱯᱟᱞᱮ, ᱟᱹᱰᱤ ᱥᱟᱺᱜᱤᱧ ᱠᱷᱚᱱᱟᱜ ᱠᱤᱱ ᱦᱮᱡ ᱟᱠᱟᱱᱟ᱾ ᱱᱤᱛᱚᱜ ᱫᱟᱠᱟ ᱠᱚ ᱡᱚᱢ ᱵᱟᱲᱟ ᱧᱚᱜᱟ, ᱤᱧ ᱦᱚᱸ ᱵᱟᱹᱧ ᱡᱚᱢ ᱟᱠᱟᱫᱼᱟ᱾ ᱦᱮᱸ, ᱵᱩᱰᱷᱤ ᱟᱭᱳ ᱨᱮᱰᱤᱭᱮᱫᱼᱟ ᱠᱷᱟᱹᱡᱟᱹᱲᱤ, ᱨᱚᱦᱚᱲ ᱠᱷᱟᱹᱡᱟᱹᱲᱤ ᱠᱟᱱᱟ᱾ ᱥᱮᱛᱟᱜ ᱱᱟᱥᱛᱟ ᱫᱚ ᱤᱱᱟᱹ ᱠᱚᱛᱮ ᱥᱮᱛᱟᱜ ᱱᱟᱥᱛᱟ ᱡᱟᱦᱟᱸ ᱛᱤᱱᱟᱹᱜ ᱯᱮᱲᱟ ᱯᱮ ᱦᱤᱡᱩᱜᱼᱟ ᱱᱟᱦᱟᱜ, ᱱᱚᱰᱮ ᱵᱚᱱ ᱵᱟᱥᱟᱜ ᱠᱟᱱ ᱠᱷᱟᱱ ᱥᱮᱛᱟᱜ ᱱᱟᱥᱛᱟ ᱱᱟᱦᱟᱜ ᱵᱩᱰᱷᱤ ᱟᱭᱳ ᱱᱟᱦᱟᱜ ᱵᱮᱵᱚᱥᱛᱷᱟᱭᱮᱫᱼᱟ ᱚᱱᱟ ᱵᱟᱠᱷᱨᱟ᱾ ᱟᱨ ᱟᱵᱚ ᱥᱟᱱᱛᱟᱲ ᱢᱟ ᱛᱟᱵᱚᱱ ᱱᱤᱭᱟᱹ ᱫᱷᱟᱨᱟ ᱜᱮᱵᱚᱱ ᱠᱩᱲᱟᱹᱣ ᱫᱟᱲᱮᱭᱟᱜᱼᱟ᱾ ᱟᱹᱰᱤ ᱫᱤᱠᱩ ᱦᱚᱸ ᱱᱚᱣᱟ ᱠᱚ ᱡᱚᱢ ᱫᱷᱟᱨᱟᱭᱮᱫ ᱜᱮᱭᱟ ᱱᱮᱛᱟᱨ ᱫᱚ, ᱡᱮ ᱜᱩᱴᱮ ᱢᱩᱰᱤ ᱜᱩᱴᱮ ᱤᱭᱟᱹ, ᱫᱩᱭᱴᱟ ᱢᱩᱰᱤ ᱫᱩᱭᱴᱟ ᱢᱩᱰᱤ᱾ ᱢᱟᱱᱮ ᱚᱱᱠᱟ ᱠᱟᱛᱷᱟ᱾ ᱪᱟ ᱥᱟᱞᱟᱜ ᱠᱚ ᱵᱟᱝ, ᱦᱮᱸ? ᱦᱳᱭ᱾ ᱱᱚᱣᱟ ᱦᱚᱸ ᱪᱟᱣᱞᱮ ᱠᱷᱚᱱᱟᱜ ᱜᱮ ᱵᱮᱱᱟᱜ ᱠᱟᱱ ᱫᱚ᱾ ᱠᱟᱱᱟ᱾ ᱛᱚ ᱱᱚᱜᱼᱚ ᱱᱚᱝᱠᱟᱱᱟᱜ ᱞᱟᱹᱭ ᱠᱟᱛᱮ ᱵᱚᱱ ᱟᱨ ᱱᱚᱰᱮ ᱛᱟᱵᱚᱱ ᱯᱨᱟᱭᱤᱡᱽ ᱠᱚᱢᱟ ᱱᱟᱦᱟᱜ ᱨᱮᱰᱤ ᱩᱛᱟᱹᱨ ᱟᱠᱟᱱᱟ᱾ ᱱᱚᱜᱼᱚᱭ ᱵᱟᱠᱥᱟ ᱠᱚ, ᱟᱹᱰᱤ ᱰᱷᱮᱨ ᱵᱟᱠᱥᱟ ᱢᱮᱱᱟᱜᱼᱟ᱾ ᱟᱫᱚ ᱪᱮᱫ ᱪᱮᱫ ᱠᱚᱨᱮᱱᱟᱜ ᱠᱟᱱᱟ ᱱᱟᱦᱟᱜ, ᱚᱱᱟ ᱢᱟ ᱞᱟᱹᱭ ᱟᱠᱟᱫ ᱵᱚᱱ ᱜᱮᱭᱟᱭ ᱥᱤᱝᱦᱩ ᱵᱟᱹᱵᱩ᱾ ᱟᱫᱚ ᱮᱱᱛᱮ ᱨᱮᱦᱚᱸ ᱞᱤᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱱᱚᱰᱮ ᱱᱚᱜᱼᱚ ᱱᱚᱝᱠᱟᱱ ᱥᱟᱢᱟᱱ ᱠᱚ ᱨᱮᱰᱤ ᱨᱮ ᱢᱮᱱᱟᱜᱼᱟ᱾ ᱟᱨ ᱱᱟᱦᱟᱜ ᱛᱮ ᱯᱟᱥᱴᱟ ᱢᱟ ᱱᱚᱣᱟ ᱥᱟᱭᱠᱮᱞ ᱢᱟ ᱞᱟᱜᱟ ᱥᱟᱱᱟ ᱜᱚᱫ ᱢᱮᱭᱟ, ᱚᱱᱠᱟᱱ ᱦᱤᱨᱳ ᱦᱤᱨᱳ ᱥᱟᱭᱠᱮᱞ ᱠᱟᱱᱟ᱾ ᱱᱚᱛᱮ ᱦᱚᱸ ᱢᱮᱱᱟᱜ ᱜᱮᱭᱟ᱾ ᱟᱪᱪᱷᱟ, ᱯᱷᱮᱱ ᱫᱚ ᱟᱹᱰᱤ ᱰᱷᱮᱨ ᱫᱚ ᱯᱷᱮᱱ ᱫᱚ ᱱᱚᱰᱮ ᱢᱤᱫᱴᱤᱡ ᱜᱚᱫᱟᱢ ᱯᱩᱨᱟᱹ ᱦᱮᱡ ᱪᱟᱵᱟ ᱟᱠᱟᱱᱟ ᱯᱟᱞᱮᱱ᱾ ᱦᱚᱸ, ᱜᱚᱫᱟᱢ ᱩᱛᱟᱹᱨ ᱜᱮ᱾ ᱜᱟᱹᱰᱤ ᱠᱚᱛᱮ ᱩᱛᱟᱹᱨ ᱟᱹᱜᱩ ᱦᱩᱭᱱᱟ, ᱵᱟᱭ ᱜᱟᱱᱚᱜ ᱠᱟᱱᱟ ᱵᱟᱭᱤᱠ ᱠᱚᱛᱮ ᱩᱱᱟᱹᱜ ᱰᱷᱮᱨ ᱫᱚ᱾ ᱵᱟᱭ ᱜᱟᱱᱚᱜ ᱠᱟᱱᱟ, ᱦᱮᱸ᱾ ᱟᱪᱪᱷᱟ᱾ ᱞᱟᱜᱽᱬᱮ ᱮᱱᱮᱡ ᱨᱮ ᱠᱚᱲᱟ ᱫᱚ ᱯᱷᱮᱱ ᱮᱢ ᱦᱩᱭᱩᱜ ᱛᱟᱭᱟ᱾ ᱟᱹᱰᱤ ᱜᱟᱱ ᱤᱵᱷᱮᱱᱴ ᱨᱮ ᱱᱟᱜ ᱯᱷᱮᱱ ᱜᱮ ᱢᱮᱱᱟᱜ ᱛᱚ᱾ ᱟᱹᱰᱤ ᱜᱟᱱ ᱨᱮ, ᱦᱮᱸ? ᱢᱟᱱᱮ ᱵᱟᱵᱚᱱ ᱴᱷᱤᱠᱟᱹ ᱫᱟᱲᱮᱭᱟᱜ ᱠᱟᱱᱟ ᱚᱠᱚᱭ ᱫᱚ ᱚᱠᱟ ᱨᱮ ᱱᱟᱜ ᱮᱢᱚᱜᱚᱜᱼᱟ, ᱦᱮᱸ ᱥᱮ? ᱦᱳᱭ, ᱢᱤᱫ ᱜᱮᱭᱟ ᱠᱚ᱾ ᱢᱤᱫ ᱜᱮᱭᱟ ᱠᱚ᱾ ᱢᱟᱱᱮ ᱟᱨ ᱵᱟᱨᱭᱟ ᱫᱚ ᱱᱟᱜ ᱟᱹᱣᱨᱤ ᱟᱹᱜᱩᱜ ᱜᱮᱭᱟ ᱟᱨᱦᱚᱸ᱾ ᱟᱨ ᱵᱟᱨᱭᱟ ᱵᱟᱭ ᱟᱹᱜᱩ ᱟᱠᱟᱱᱟ᱾ ᱱᱤᱛᱚᱜ ᱥᱤᱛᱩᱝ ᱫᱤᱱ ᱦᱚᱸ ᱥᱮᱴᱮᱨᱚᱜ ᱠᱟᱱᱟ ᱛᱚ᱾ ᱦᱳᱭ, ᱟᱹᱰᱤ ᱱᱚᱣᱟ ᱦᱤᱥᱟᱹᱵ ᱠᱤᱪᱷᱩ ᱠᱟᱹᱢᱤ ᱨᱮᱦᱚᱸ ᱞᱟᱜᱟᱣᱼᱟ ᱱᱤᱛᱚᱝ᱾ ᱟᱹᱰᱤ ᱢᱟᱱᱮ ᱱᱟᱦᱟᱜ ᱩᱭᱦᱟᱹᱨ ᱴᱷᱤᱠ ᱠᱟᱛᱮ ᱵᱚᱱ ᱟᱹᱜᱩ, ᱯᱨᱟᱭᱤᱡᱽ ᱵᱚ ᱫᱚᱦᱚ ᱟᱠᱟᱫᱟ, ᱦᱮᱸ? ᱦᱳᱭ, ᱦᱳᱭ᱾ ᱟᱨ ᱡᱟᱦᱟᱸ ᱛᱤᱱᱟᱹᱜ ᱜᱮ ᱱᱟᱜ ᱛᱟᱵᱚᱱ ᱵᱷᱤᱰᱤᱭᱳ ᱯᱮ ᱧᱮᱞᱮᱜᱼᱟ, ᱛᱚ ᱱᱚᱜᱼᱚᱭ ᱱᱚᱝᱠᱟ ᱮᱠᱞᱟ ᱛᱤᱧ ᱚᱨᱜᱟᱱᱟᱭᱤᱡᱽ ᱟᱠᱟᱫᱼᱟ, ᱟᱨ ᱥᱟᱶᱨᱮ ᱟᱹᱛᱩ ᱨᱮᱱ ᱦᱚᱸ ᱱᱟᱜ ᱛᱟᱵᱚᱱ ᱜᱚᱲᱚ ᱥᱚᱯᱚᱦᱚᱫ ᱫᱚ ᱢᱮᱱᱟᱜ ᱠᱚᱜᱮᱭᱟ᱾ ᱟᱨ ᱢᱮᱱ ᱫᱚ ᱱᱟᱦᱟᱜ ᱪᱤᱯ ᱚᱨᱜᱟᱱᱟᱭᱡᱤᱝ ᱢᱮᱱᱮᱡᱟᱨ ᱫᱚ ᱱᱟᱦᱟᱜ ᱤᱧ ᱠᱟᱹᱱᱟᱹᱧ᱾ ᱟᱨ ᱡᱟᱦᱟᱸ ᱜᱮ ᱵᱷᱩᱞᱩᱜ ᱴᱷᱤᱠᱩᱜ ᱟᱨ ᱮᱠᱞᱟ ᱛᱮ ᱩᱭᱦᱟᱹᱨ ᱠᱟᱜ ᱟᱹᱧ ᱱᱟᱦᱟᱜ ᱡᱟᱦᱟᱸ ᱞᱮᱠᱟ ᱢᱟᱱᱮ ᱱᱟᱯᱟᱭ ᱜᱮ ᱦᱩᱭᱩᱜ ᱢᱟ ᱢᱮᱱᱛᱮ ᱱᱟᱦᱟᱜ ᱪᱮᱥᱴᱟ ᱢᱟ ᱢᱮᱱᱟᱜ ᱟᱠᱟᱫᱼᱟ᱾ ᱛᱚ ᱧᱮᱧᱮᱞ ᱦᱚᱲ ᱠᱚ ᱱᱟᱦᱟᱜ ᱞᱟᱹᱭ ᱯᱮ ᱛᱤᱱᱟᱹᱜ ᱪᱮᱦᱨᱟ ᱦᱩᱭ ᱟᱠᱟᱱᱟ ᱵᱟᱝ ᱦᱩᱭ ᱟᱠᱟᱱᱟ᱾ ᱟᱨ ᱠᱤᱪᱷᱤ ᱯᱷᱮᱱᱥᱤ ᱤᱵᱷᱮᱱᱴ, ᱠᱤᱪᱷᱤ ᱟᱵᱚ ᱡᱟᱦᱟᱱᱟᱜ ᱠᱟᱹᱢᱤ ᱨᱮ ᱞᱟᱜᱟᱜ ᱚᱱᱠᱟᱱᱟᱜ ᱤᱵᱷᱮᱱᱴ ᱠᱚᱦᱚᱸ ᱫᱚᱦᱚ ᱦᱩᱭ ᱟᱠᱟᱱᱟ᱾ ᱡᱚᱛᱚ ᱡᱟᱦᱟᱸ ᱥᱯᱳᱨᱴ ᱤᱵᱷᱮᱱᱴᱥ ᱜᱮᱵᱚᱱ ᱫᱚᱦᱚ ᱞᱮᱠᱷᱟᱱ ᱦᱚᱸ ᱧᱮᱧᱮᱞ ᱦᱚᱲ ᱩᱱᱟᱹᱜ ᱨᱟᱹᱥᱠᱟᱹ ᱵᱟᱝ ᱵᱩᱡᱷᱟᱹᱜᱼᱟ᱾ ᱛᱚ ᱢᱤᱢᱤᱫᱴᱟᱝ ᱯᱷᱮᱱᱥᱤ ᱥᱯᱳᱨᱴ ᱦᱚᱸ ᱫᱚᱦᱚ ᱫᱚᱨᱠᱟᱨ ᱜᱮ᱾ ᱦᱳᱭ, ᱢᱤᱠᱥᱤᱝ ᱠᱤᱪᱷᱩ ᱛᱟᱦᱮᱱ ᱫᱚᱨᱠᱟᱨ ᱜᱮ᱾ ᱞᱟᱸᱫᱟ ᱵᱟᱲᱟ ᱧᱚᱜ ᱟᱵᱚᱱ, ᱡᱟᱛᱨᱟ ᱨᱮ ᱡᱟᱦᱟᱸ ᱞᱮᱠᱟ ᱨᱟᱜᱟᱜ ᱞᱟᱸᱫᱟ ᱡᱚᱛᱚ ᱞᱮᱠᱟᱱᱟᱜ ᱛᱟᱦᱮᱱᱟ᱾ ᱢᱮᱥᱟ ᱧᱚᱜ ᱫᱚᱨᱠᱟᱨ ᱜᱮ᱾ ᱦᱳᱭ, ᱚᱱᱠᱟᱱᱟᱜ ᱚᱱᱟ ᱤᱫᱤ ᱛᱮ ᱱᱟᱦᱟᱜ ᱱᱚᱝᱠᱟ ᱠᱤᱪᱷᱩ ᱢᱮᱥᱟ ᱢᱤᱥᱤ ᱱᱟᱦᱟᱜ ᱤᱵᱷᱮᱱᱴ ᱵᱚᱱ ᱫᱚᱦᱚ ᱠᱟᱜᱼᱟ᱾ ᱟᱨ ᱱᱮᱥ ᱡᱩᱫᱤ ᱱᱟᱦᱟᱜ ᱨᱟᱹᱥᱠᱟᱹ ᱜᱮ ᱱᱟᱦᱟᱜ ᱵᱩᱡᱷᱟᱹᱜᱼᱟ ᱟᱹᱰᱤ, ᱮᱱᱠᱷᱟᱱ ᱫᱚ ᱫᱟᱨᱟᱭ ᱠᱟᱱ ᱥᱮᱨᱢᱟ ᱨᱮ ᱱᱟᱦᱟᱜ ᱟᱨᱦᱚᱸ ᱡᱟᱹᱥᱛᱤ ᱪᱮᱫ ᱞᱮᱠᱟ ᱵᱚ ᱨᱟᱹᱥᱠᱟᱹᱭᱟ, ᱚᱱᱟ ᱵᱟᱠᱷᱨᱟ ᱪᱮᱥᱴᱟ ᱦᱩᱭᱩᱜᱼᱟ᱾ ᱟᱪᱪᱷᱟ, ᱱᱚᱣᱟ ᱫᱚ ᱛᱟᱵᱚᱱ ᱚᱠᱟ ᱥᱮᱨᱢᱟ ᱠᱟᱱᱟ ᱱᱟᱦᱟᱜ? ᱛᱤᱱᱟᱹᱜ ᱥᱮᱨᱢᱟ ᱦᱩᱭᱩᱜ ᱠᱟᱱᱟ? ᱱᱚᱣᱟ ᱫᱚ ᱚᱱᱠᱟ ᱫᱚ 2 ᱵᱚᱨᱥᱚ ᱱᱟᱦᱟᱜ ᱯᱩᱨᱟᱹᱜ ᱠᱟᱱᱟ᱾ ᱟᱪᱪᱷᱟ᱾ ᱫᱤᱱ ᱠᱟᱞᱚᱢ ᱠᱷᱚᱱ ᱤᱧ ᱮᱛᱚᱦᱚᱵ ᱟᱠᱟᱫᱼᱟ᱾ ᱟᱨ ᱚᱱᱟ ᱢᱟᱲᱟᱝ ᱵᱚᱨᱥᱚ ᱦᱩᱭ ᱞᱮᱱ ᱫᱚ, ᱩᱱ ᱡᱚᱦᱚᱜ ᱫᱚ ᱠᱟᱹᱴᱤᱡ ᱱᱚᱝᱠᱟ ᱤᱱᱟᱹᱜ ᱫᱚ ᱱᱟᱦᱟᱜ ᱦᱮᱵᱤ ᱵᱟᱝ ᱦᱩᱭ ᱞᱮᱱᱟ, ᱚᱱᱟ ᱠᱷᱟᱹᱛᱤᱨ ᱚᱱᱟ ᱫᱚ ᱱᱟᱦᱟᱜ ᱵᱟᱵᱚ ᱦᱤᱥᱟᱹᱵᱮᱜᱼᱟ᱾ ᱱᱚᱝᱠᱟ ᱮᱴᱟᱜ ᱦᱚᱲᱟᱜ ᱨᱮ ᱱᱟᱦᱟᱜ ᱢᱮᱥᱟ ᱧᱚᱜ ᱦᱩᱭ ᱞᱮᱱᱟ᱾ ᱚᱱᱟ ᱠᱷᱟᱹᱛᱤᱨ ᱟᱫᱚ ᱤᱧ ᱠᱷᱩᱫ ᱫᱚ ᱱᱟᱦᱟᱜ ᱤᱧ ᱱᱚᱜᱼᱚᱭ 2 ᱵᱚᱨᱥᱚ ᱱᱟᱦᱟᱜ ᱱᱤᱭᱟᱹ ᱵᱚᱨᱥᱚ᱾ ᱟᱪᱪᱷᱟ, ᱟᱢ ᱦᱚᱸ ᱛᱟᱵᱚᱱ ᱟᱹᱰᱤ ᱯᱷᱮᱢᱟᱥ ᱤᱭᱩᱴᱩᱵᱟᱨ ᱠᱟᱱ ᱜᱮᱭᱟᱢ, ᱢᱮᱱᱫᱚ ᱮᱴᱟᱜᱟᱜ ᱠᱚ ᱵᱟᱝ ᱩᱭᱦᱟᱹᱨ ᱠᱟᱛᱮ ᱪᱮᱫ ᱞᱮᱠᱟᱨᱮ ᱚᱱᱠᱟ ᱱᱟᱦᱟᱜ ᱥᱯᱳᱨᱴᱥ ᱵᱚᱱ ᱩᱭᱦᱟᱹᱨ ᱠᱮᱜᱼᱟ, ᱪᱮᱫ ᱱᱟᱦᱟᱜ ᱚᱱᱠᱟ ᱵᱚᱱ ᱩᱭᱦᱟᱹᱨ ᱠᱟᱜᱼᱟ, ᱱᱚᱣᱟᱛᱮ ᱪᱮᱫ ᱚᱱᱠᱟ ᱵᱚᱱ ᱵᱟᱰᱟᱭᱟ ᱡᱮ ᱠᱩᱥᱤ ᱨᱟᱹᱥᱠᱟᱹ ᱦᱚᱪᱚ ᱡᱮᱠᱷᱟ ᱜᱮ ᱪᱮᱫ ᱠᱚ ᱚᱱᱠᱟ ᱱᱟᱦᱟᱜ ᱥᱤᱠᱷᱱᱟᱹᱛ ᱠᱚ ᱧᱟᱢ ᱜᱚᱫ ᱞᱮᱠᱟ ᱩᱭᱦᱟᱹᱨ? ᱠᱩᱥᱤ ᱨᱟᱹᱥᱠᱟᱹ ᱦᱚᱪᱚ ᱵᱟᱠᱷᱨᱟ ᱜᱮ, ᱪᱮᱫᱟᱜ ᱥᱮ ᱟᱞᱮ ᱟᱹᱛᱩ ᱨᱮ ᱚᱱᱠᱟ ᱱᱤᱛᱚᱜ ᱨᱟᱹᱥᱠᱟᱹ ᱯᱨᱳᱜᱨᱟᱢ ᱪᱮᱫ ᱦᱚᱸ ᱵᱟᱝ ᱦᱩᱭᱩᱜ ᱠᱟᱱᱟ᱾ ᱡᱟᱦᱟᱸ ᱟᱞᱮ ᱞᱤᱯᱤ ᱜᱷᱩᱴᱩ ᱢᱤᱫᱴᱟᱝ ᱥᱟᱹᱦᱤ ᱠᱟᱱᱟ ᱱᱟᱦᱟᱜ᱾ ᱟᱨ ᱢᱟᱱᱮ ᱢᱟᱨᱟᱝ ᱠᱩᱞᱟᱹᱭᱵᱤᱨᱟᱹ ᱜᱮ ᱱᱟᱦᱟᱜ ᱟᱹᱛᱩ ᱫᱚ᱾ ᱱᱚᱣᱟ ᱫᱚ ᱞᱤᱯᱤ ᱜᱷᱩᱴᱩ ᱥᱟᱹᱦᱤ ᱠᱟᱱᱟ᱾ ᱟᱪᱪᱷᱟ᱾ ᱟᱫᱚ ᱢᱟᱨᱟᱝ ᱴᱚᱞᱟ ᱠᱟᱹᱴᱤᱡ ᱥᱟᱺᱜᱤᱧ ᱫᱷᱟᱨᱟ ᱨᱮ ᱢᱮᱱᱟᱜ ᱠᱷᱟᱹᱛᱤᱨ, ᱡᱟᱦᱮᱨ ᱠᱚ ᱟᱞᱮ ᱢᱟ ᱱᱟᱦᱟᱜ ᱚᱸᱰᱮ ᱜᱮ᱾ ᱟᱫᱚ ᱡᱟᱦᱟᱱᱟᱜ ᱜᱮ, ᱵᱟᱦᱟ ᱯᱟᱨᱟᱵᱽ, ᱡᱟᱦᱟᱸ ᱜᱮ ᱢᱟᱜ ᱢᱚᱬᱮ, ᱢᱟᱨᱟᱝ ᱫᱚᱥᱚᱱ, ᱚᱱᱠᱟᱱᱟᱜ ᱠᱚ, ᱢᱟᱱᱮ ᱱᱚᱛᱮ ᱩᱱᱟᱹᱜ ᱨᱟᱹᱥᱠᱟᱹ ᱵᱟᱞᱮ ᱵᱩᱡᱷᱟᱹᱣ ᱫᱷᱟᱨᱟᱭᱟ, ᱱᱟᱥᱮ ᱯᱷᱟᱨᱟᱠ ᱫᱷᱟᱨᱟ ᱨᱮ ᱢᱮᱱᱟᱜ ᱟᱠᱟᱫ ᱪᱮ᱾ ᱦᱳᱭ, ᱦᱳᱭ᱾ ᱮᱱᱠᱷᱟᱱ ᱚᱱᱟ ᱤᱫᱤ ᱛᱮ ᱱᱚᱣᱟ ᱟᱹᱛᱩ ᱢᱟᱱᱮ ᱠᱟᱹᱡ ᱥᱩᱱᱥᱟᱱ ᱫᱷᱟᱨᱟ ᱜᱮ ᱵᱩᱡᱷᱟᱹᱜᱼᱟ᱾ ᱟᱫᱚᱧ ᱢᱮᱱᱮᱫᱼᱟ, ᱥᱯᱳᱨᱴ ᱢᱤᱫᱴᱟᱝ ᱤᱧ ᱠᱚᱨᱟᱣ ᱦᱚᱪᱚᱭ ᱠᱷᱟᱱ ᱟᱨ ᱵᱟᱝ ᱦᱩᱭ ᱦᱚᱪᱚᱭ ᱠᱷᱟᱱᱤᱧ, ᱮᱱᱠᱷᱟᱱ ᱫᱚ ᱡᱟᱦᱟᱸ ᱛᱤᱱᱟᱹᱜ ᱜᱮ ᱱᱤᱡᱚ ᱫᱷᱟᱨᱟ ᱟᱵᱚᱨᱮᱱ ᱯᱮᱲᱟ ᱯᱩᱨᱵᱷᱩ ᱠᱚ ᱱᱟᱦᱟᱜ ᱢᱮᱱᱟᱜ ᱟᱠᱟᱫ ᱠᱚ, ᱱᱮᱣᱛᱟ ᱵᱟᱨᱛᱮ, ᱦᱳᱭ, ᱱᱚᱣᱟ ᱧᱩᱛᱩᱢ ᱛᱮ ᱱᱟᱦᱟᱜ ᱧᱮᱯᱮᱞ ᱨᱚᱯᱚᱲ ᱦᱩᱭ ᱫᱟᱲᱮᱭᱟᱜᱼᱟ᱾ ᱴᱷᱤᱠ ᱜᱮᱭᱟ, ᱟᱹᱰᱤ ᱱᱟᱯᱟᱭ ᱜᱮ᱾ ᱠᱟᱛᱷᱟ᱾ ᱚᱱᱟ ᱥᱟᱶᱛᱮ ᱟᱨ ᱟᱹᱰᱤ ᱜᱟᱱ ᱯᱷᱮᱱᱥ ᱠᱚ ᱢᱮᱱᱟᱜ ᱠᱚᱣᱟ ᱤᱧ ᱨᱮᱱ᱾ ᱠᱷᱟᱹᱞᱤ ᱫᱤᱱ ᱢᱟ ᱦᱤᱡᱩᱜ ᱠᱟᱹᱴᱤᱡ ᱠᱚ ᱢᱩᱥᱠᱤᱞ ᱧᱚᱜᱚᱜᱼᱟ ᱛᱚ᱾ ᱦᱳᱭ, ᱚᱱᱟ ᱪᱤᱠᱟᱹ ᱱᱚᱣᱟ ᱡᱚᱦᱚᱜ ᱠᱚ ᱦᱮᱡ ᱫᱟᱲᱮᱭᱟᱜᱼᱟ ᱠᱚ᱾ ᱤᱱᱟᱹ ᱜᱮ ᱱᱟᱦᱟᱜ᱾ ᱟᱹᱰᱤ ᱱᱟᱯᱟᱭ ᱯᱨᱳᱜᱨᱟᱢ ᱜᱮ, ᱡᱟᱭᱦᱳᱠ ᱠᱤᱱ ᱠᱚᱨᱟᱣ ᱟᱠᱟᱫ ᱛᱟᱵᱚᱱ ᱟᱵᱚ ᱠᱚ ᱞᱟᱹᱜᱤᱫ ᱛᱮ᱾ ᱱᱚᱛᱮ ᱨᱮ ᱚᱱᱠᱟ ᱵᱟᱝ ᱦᱩᱭᱩᱜ ᱠᱟᱱᱟ᱾ ᱟᱯᱮ ᱠᱮᱢᱨᱟ ᱥᱟᱵ ᱛᱮᱦᱮᱧ ᱞᱟᱸᱜᱟ ᱜᱚᱫ ᱮᱱᱟ ᱠᱟᱛᱮ᱾ ᱦᱟᱱᱟ ᱞᱮᱸᱜᱟ᱾ ᱟᱫᱚ ᱟᱹᱰᱤ ᱨᱟᱹᱥᱠᱟᱹ ᱜᱮ ᱟᱞᱮ ᱚᱱᱠᱟ ᱵᱤᱱ ᱟᱸᱴ ᱟᱠᱟᱫ ᱞᱮᱭᱟ, ᱢᱟᱱᱮ ᱞᱤᱧ ᱞᱟᱹᱭ ᱥᱚᱫᱚᱨ ᱧᱚᱜᱮᱜᱼᱟ᱾ ᱦᱮᱸ᱾ ᱟᱞᱮ ᱥᱮᱫ ᱨᱮ ᱱᱟᱨᱜᱤ ᱨᱮ ᱯᱨᱟᱭᱤᱡᱽ ᱡᱚᱢ ᱦᱩᱭᱩᱜ ᱠᱟᱱᱟ᱾ ᱟᱨ ᱯᱨᱟᱭᱤᱡᱽ ᱡᱚᱢ ᱠᱟᱛᱷᱟ ᱠᱟᱱᱟ, ᱚᱸᱰᱮ ᱦᱚᱸ ᱱᱟᱦᱟᱜ ᱪᱟᱞᱟᱣ ᱧᱚᱜ ᱥᱟᱱᱟ ᱠᱟᱱ ᱜᱮᱭᱟ᱾ ᱟᱨ ᱱᱚᱰᱮ ᱦᱚᱸ ᱩᱱᱟᱹᱜ ᱛᱟᱡᱟ ᱥᱯᱳᱨᱴᱥ ᱱᱟᱦᱟᱜ ᱡᱟᱦᱟᱸ ᱞᱮᱠᱟ ᱰᱮᱠᱳᱨᱮᱥᱚᱱ ᱟᱠᱟᱱᱟ ᱯᱷᱤᱞᱰ ᱠᱚ᱾ ᱦᱳᱭ, ᱦᱳᱭ᱾ ᱟᱨ ᱱᱚᱛᱮ ᱦᱚᱸ ᱢᱚᱱᱮ ᱫᱟᱲᱮᱭᱟᱜᱼᱟ, ᱱᱟᱯᱟᱭ ᱱᱟᱯᱟᱭ ᱯᱨᱟᱭᱤᱡᱽ ᱠᱚᱞᱮ ᱧᱮᱞᱮᱜᱼᱟ, ᱛᱚ ᱢᱟᱨᱟᱝ ᱢᱟᱨᱟᱝ ᱵᱟᱠᱥᱟ ᱠᱚ, ᱯᱷᱮᱱ ᱠᱚᱵᱤᱱ ᱫᱮᱠᱷᱟᱣ ᱞᱮᱫᱼᱟ᱾ ᱟᱨ ᱤᱵᱷᱮᱱᱴ ᱨᱮᱱᱟᱜ ᱵᱮᱥ ᱮᱱᱠᱷᱟᱱ ᱵᱮᱥᱟᱜ ᱜᱮᱵᱚᱱ ᱫᱚᱦᱚ ᱟᱠᱟᱫᱟ᱾ ᱟᱞᱮ ᱧᱮᱧᱮᱞ ᱠᱚ ᱚᱱᱠᱟ ᱞᱮ ᱟᱸᱴ ᱟᱠᱟᱱᱟ, ᱚᱠᱟ ᱥᱮᱫᱚᱜ ᱟᱞᱮ ᱢᱤᱫ ᱫᱷᱟᱣ ᱨᱮ᱾ ᱢᱟᱱᱮ ᱛᱟᱞᱟ ᱢᱟᱞᱟ ᱨᱮᱯᱮ ᱯᱟᱲᱟᱣ ᱠᱟᱱᱟ᱾ ᱛᱟᱞᱟ ᱢᱟᱞᱟ ᱨᱮᱞᱮ ᱯᱟᱲᱟᱣ ᱠᱟᱱᱟ᱾ ᱪᱮᱫ ᱜᱟᱯᱟᱞᱢᱟᱨᱟᱣ ᱠᱟᱛᱮ ᱯᱮ ᱰᱮᱴ ᱟᱠᱟᱫ ᱯᱟᱪᱮᱱ? ᱚᱱᱟ ᱜᱮᱛᱚ ᱟᱹᱞᱤᱧ ᱢᱟ ᱵᱟᱹᱞᱤᱧ ᱵᱟᱰᱟᱭ ᱞᱮᱫᱼᱟ ᱡᱮ ᱚᱸᱰᱮ ᱠᱚ ᱡᱚᱢᱟ ᱢᱮᱱᱛᱮ᱾ ᱛᱚ ᱱᱮᱣᱛᱟ ᱞᱮᱫ ᱞᱤᱧ ᱜᱮᱭᱟ ᱠᱚ, ᱯᱷᱳᱱ ᱞᱮᱫᱼᱟ ᱠᱚ, ᱟᱫᱚᱧ ᱢᱮᱛᱟᱣ ᱠᱟᱱᱟ ᱥᱮᱢ ᱰᱮᱴ ᱨᱮᱵᱚᱱ ᱦᱩᱭ ᱦᱚᱪᱚ ᱠᱟᱫᱟ᱾ ᱚᱱᱟ ᱟᱹᱛᱩ ᱨᱮᱱ ᱠᱚ ᱯᱷᱳᱱ ᱞᱮᱫ ᱜᱮᱭᱟ ᱛᱟᱦᱮᱸ ᱫᱚ, ᱟᱨ ᱟᱠᱚ ᱦᱚᱸ ᱵᱟᱠᱚ ᱵᱟᱲᱟᱭᱟ ᱯᱟᱞᱮ ᱫᱚ᱾ ᱮᱱᱠᱷᱟᱱ ᱥᱮᱢ ᱰᱮᱴ ᱨᱮ ᱠᱟᱹᱴᱤᱡ ᱟᱯᱮ ᱥᱮᱫ ᱨᱮᱱ ᱦᱤᱡᱩᱜ ᱱᱟᱦᱟᱜ ᱢᱩᱥᱠᱤᱞ ᱧᱚᱜᱚᱜ ᱢᱩᱥᱠᱤᱞ ᱧᱚᱜᱚᱜ ᱠᱟᱱᱟ ᱠᱚ᱾ ᱦᱳᱭ᱾ ᱟᱫᱚ ᱚᱸᱰᱮ ᱱᱟᱦᱟᱜ ᱛᱮᱦᱮᱧ ᱱᱟᱦᱟᱜ ᱠᱚ ᱡᱚᱢᱟ᱾ ᱦᱳᱭ᱾ ᱮᱱᱠᱷᱟᱱ ᱛᱮᱦᱮᱧ ᱚᱸᱰᱮ ᱡᱚᱢ ᱯᱮ, ᱫᱷᱚᱨᱟ ᱡᱟᱣ ᱚᱱᱛᱮ ᱱᱟᱦᱟᱜ ᱟᱨ ᱜᱟᱯᱟ ᱱᱟᱰᱮ ᱦᱤᱡᱩᱜ ᱢᱟ᱾ ᱦᱟᱸᱰᱮ ᱜᱟᱯᱟ ᱵᱚ ᱦᱤᱡᱩᱜᱼᱟ, ᱦᱮᱸ? ᱦᱳᱭ᱾ ᱟᱨ ᱜᱟᱯᱟ ᱯᱨᱳᱜᱨᱟᱢ ᱢᱟ ᱦᱟᱸᱰᱮ ᱢᱮᱱᱟᱜ, ᱥᱤᱸᱜᱟᱹᱲ ᱵᱮᱲᱟ ᱜᱮ ᱠᱷᱟᱹᱞᱤ ᱛᱮᱦᱮᱧ ᱱᱟᱦᱟᱜ ᱡᱚᱢ ᱦᱩᱭᱩᱜᱼᱟ ᱚᱸᱰᱮ ᱢᱟ, ᱦᱮᱸ ᱪᱮ ᱵᱟᱝ? ᱚᱱᱠᱟ ᱜᱮ ᱱᱟᱦᱟᱜ ᱵᱚᱱ ᱪᱮᱥᱴᱟᱭᱟ᱾ ᱟᱫᱚ ᱟᱞᱮ ᱫᱚ ᱱᱟᱦᱟᱜ ᱛᱟᱵᱚᱱ ᱛᱮᱦᱮᱧ ᱥᱮᱛᱟᱜ ᱨᱮᱞᱮ ᱥᱮᱴᱮᱨ ᱜᱚᱫ ᱟᱠᱟᱱᱟ, ᱚᱱᱟ ᱠᱷᱟᱹᱛᱤᱨ ᱛᱮ᱾ ᱟᱨ ᱜᱟᱯᱟ ᱫᱚ ᱱᱟᱦᱟᱜ ᱦᱳᱭ ᱵᱟᱝ, ᱫᱷᱤᱱᱟᱹᱝ ᱫᱚ ᱱᱟᱦᱟᱜ ᱯᱟᱞᱮᱱ ᱵᱟᱵᱚᱱ ᱥᱮᱴᱮᱨ ᱫᱟᱲᱮᱭᱟᱜᱼᱟ᱾ ᱟᱫᱚ ᱜᱟᱯᱟ ᱟᱨᱦᱚᱸ ᱦᱤᱡᱩᱜ ᱢᱟ᱾ ᱜᱟᱯᱟ ᱫᱚᱵᱚᱱ ᱥᱮᱴᱮᱨᱚᱜᱼᱟ ᱱᱤᱦᱟᱹᱛ ᱱᱟᱦᱟᱜ, ᱪᱮᱥᱴᱟᱭᱮᱫᱼᱟ ᱵᱚᱱ᱾ ᱴᱷᱤᱠ ᱜᱮᱭᱟ ᱛᱚᱵᱮ᱾ ᱞᱟᱜᱽᱲᱮ ᱮᱱᱮᱡ ᱠᱚ ᱱᱟᱦᱟᱜ ᱛᱟᱵᱚᱱ ᱢᱮᱱᱟᱜᱼᱟ᱾ ᱞᱟᱜᱽᱲᱮ ᱮᱱᱮᱡ ᱠᱚ ᱱᱟᱦᱟᱜ ᱢᱮᱱᱟᱜᱼᱟ, ᱞᱟᱜᱽᱲᱮ ᱮᱱᱮᱡ ᱫᱚ ᱱᱟᱦᱟᱜ ᱟᱹᱰᱤ ᱡᱳᱨ ᱵᱚ ᱮᱱᱮᱡᱼᱟ ᱱᱟᱦᱟᱜ᱾ ᱦᱳᱭ, ᱛᱮᱦᱮᱧ ᱡᱟᱦᱟᱸᱭ ᱠᱚ ᱵᱟᱯᱮ ᱮᱴᱮᱱᱰ ᱫᱟᱲᱮᱭᱟᱜᱼᱟ, ᱜᱟᱯᱟ ᱱᱤᱦᱟᱹᱛ ᱦᱤᱡᱩᱜ ᱯᱮ᱾ ᱞᱟᱜᱽᱲᱮ ᱮᱱᱮᱡ ᱫᱚ ᱱᱟᱦᱟᱜ ᱯᱟᱞᱮᱱ ᱰᱨᱮᱥ ᱠᱚᱫᱚ ᱪᱮᱫ ᱞᱮᱠᱟᱱᱟᱜ? ᱰᱨᱮᱥ ᱫᱚ ᱟᱵᱚ ᱫᱚ ᱠᱟᱪᱟ, ᱴᱨᱟᱰᱤᱥᱚᱱᱟᱞ᱾ ᱢᱟᱱᱮ ᱠᱚᱲᱟ ᱦᱚᱸ ᱠᱟᱪᱟ ᱠᱚᱜᱼᱟ ᱵᱚᱱ ᱟᱨ ᱠᱩᱲᱤ ᱦᱚᱸ ᱱᱟᱦᱟᱜ ᱡᱷᱟᱹᱞ ᱥᱟᱹᱲᱤ, ᱢᱟᱱᱮ ᱟᱵᱚ ᱥᱚᱢᱟᱡᱽ ᱨᱮᱭᱟᱜ ᱦᱚᱨᱚᱜ ᱵᱟᱸᱫᱮ ᱡᱮᱢᱚᱱ ᱵᱟᱵᱚ ᱢᱟᱞᱚᱴ ᱦᱚᱪᱚᱣᱟᱜᱼᱟ, ᱵᱟᱧᱪᱟᱣ ᱫᱚᱦᱚᱭ ᱢᱟ ᱠᱷᱟᱹᱛᱤᱨ ᱛᱮ ᱱᱟᱦᱟᱜ ᱚᱱᱟ ᱱᱤᱭᱚᱢ ᱵᱚᱱ ᱫᱚᱦᱚ ᱟᱠᱟᱫᱼᱟ᱾ ᱴᱷᱤᱠ ᱜᱮᱭᱟ, ᱟᱹᱰᱤ ᱱᱟᱯᱟᱭ ᱜᱮ᱾ ᱦᱳᱭ᱾ ᱴᱷᱤᱠ ᱜᱮᱭᱟ ᱛᱚᱵᱮ ᱮᱱᱠᱷᱟᱱ᱾ ᱡᱚᱦᱟᱨ᱾